1000 ᱥᱟᱵᱥᱠᱨᱟᱭᱵᱟᱨ ᱠᱚ ᱠᱩᱲᱟᱹᱣ ᱞᱮᱱᱠᱷᱟᱱ ᱡᱚᱢ ᱧᱩ ᱦᱚᱪᱚ ᱯᱮᱭᱟᱹᱧ ᱦᱟᱺᱰᱤ᱾ 1000 ᱥᱟᱵᱥᱠᱨᱟᱭᱵᱟᱨ ᱠᱚ ᱠᱩᱲᱟᱹᱣ ᱞᱮᱱᱠᱷᱟᱱ ᱡᱚᱢ ᱧᱩ ᱦᱚᱪᱚ ᱯᱮᱭᱟᱹᱧ ᱦᱟᱺᱰᱤ, ᱚᱱᱟ ᱥᱟᱶ ᱥᱟᱶᱛᱮ ᱪᱟᱠᱷᱱᱟ ᱡᱚᱢ ᱦᱚᱪᱚ ᱯᱮᱭᱟᱹᱧ ᱜᱟᱭᱟ ᱥᱤᱢ ᱥᱟᱺᱰᱤ᱾ ᱪᱚᱞᱚ ᱵᱚᱭᱦᱟ ᱠᱚ, ᱪᱮᱫ ᱞᱮᱠᱟ ᱞᱩᱠᱤ ᱥᱟᱱᱛᱟᱲᱤ ᱚᱯᱷᱤᱥᱤᱭᱟᱞ ᱥᱟᱭᱨᱤ ᱠᱮᱜᱼᱟᱭ? ᱟᱞᱚ ᱯᱮ ᱵᱷᱟᱹᱵᱤᱭᱟ ᱡᱮ ᱮᱥᱟ ᱜᱮ ᱥᱟᱭᱨᱤ ᱜᱚᱫ ᱠᱟᱜ ᱠᱟᱱᱟᱭ, ᱱᱚᱣᱟ ᱫᱚ ᱥᱚᱛᱚ ᱠᱟᱛᱷᱟ ᱜᱮ ᱢᱮᱱ ᱦᱚᱧ ᱢᱮᱱᱮᱫ ᱜᱮᱭᱟ᱾ ᱚᱠᱟ ᱦᱤᱞᱳᱜ 1000 ᱥᱟᱵᱥᱠᱨᱟᱭᱵᱟᱨ ᱠᱚ ᱠᱩᱲᱟᱹᱜ ᱛᱤᱧᱟ, ᱤᱱᱟᱹ ᱦᱤᱞᱳᱜ ᱫᱚ ᱯᱟᱨᱴᱤᱧ ᱮᱢᱟ ᱯᱮᱭᱟ᱾ ᱟᱨ ᱡᱟᱦᱟᱸ ᱥᱟᱭᱨᱤ ᱨᱤᱧ ᱢᱮᱱ ᱠᱮᱜᱼᱟ, ᱚᱱᱟ ᱥᱟᱶᱛᱮ ᱜᱟᱭᱟ ᱥᱤᱢ ᱥᱟᱺᱰᱤ ᱪᱟᱠᱷᱱᱟ ᱫᱚ ᱱᱤᱦᱟᱹᱛᱤᱧ ᱡᱚᱢ ᱦᱚᱪᱚ ᱯᱮᱭᱟ᱾ ᱚᱱᱟ ᱠᱷᱟᱹᱛᱤᱨ ᱛᱮ ᱚᱠᱛᱚ ᱠᱚᱫᱚ ᱟᱞᱚᱯᱮ ᱵᱤᱞᱚᱢ ᱵᱟᱲᱟᱭᱟ ᱥᱮ, ᱵᱷᱤᱰᱤᱭᱳ ᱠᱚ ᱧᱮᱞ ᱢᱩᱪᱟᱹᱫ ᱛᱟᱭᱚᱢ ᱨᱮ ᱚᱠᱟᱨᱮ ᱥᱟᱵᱥᱠᱨᱟᱭᱤᱵ ᱵᱚᱴᱚᱱ ᱢᱮᱱᱟᱜ ᱱᱤ, ᱚᱱᱟ ᱠᱷᱟᱹᱞᱤ ᱫᱷᱟᱴᱠᱤᱱᱤ ᱱᱚᱝᱠᱟ ᱴᱚᱪ ᱜᱚᱫ ᱠᱟᱜ ᱯᱮ ᱥᱮ, ᱵᱟᱠᱷᱟᱱ ᱢᱟᱨᱛᱩᱞ ᱛᱟᱱᱟᱜ ᱛᱮ ᱜᱩᱰᱟᱹᱣ ᱜᱚᱫ ᱠᱟᱜ ᱯᱮ᱾ ᱟᱨ 1000 ᱥᱟᱵᱥᱠᱨᱟᱭᱤᱵ ᱦᱩᱭᱩᱜ ᱫᱚᱨᱠᱟᱨ ᱜᱟᱛᱮ ᱠᱚ᱾ ᱟᱨ ᱯᱟᱨᱴᱤ ᱫᱚ ᱱᱟᱦᱟᱜ ᱚᱠᱟᱨᱮᱧ ᱮᱢᱟ ᱯᱮᱭᱟ, ᱚᱱᱟ ᱫᱚ ᱱᱟᱦᱟᱜ ᱛᱟᱭᱚᱢ ᱛᱮ ᱤᱧ ᱴᱷᱟᱹᱣᱠᱟᱹ ᱤᱭᱟᱹᱧ ᱱᱟᱦᱟᱜ, ᱦᱳᱭ ᱪᱮ? ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱦᱮᱸ ᱠᱟᱱᱟ᱾ ᱥᱟᱱᱟᱢ ᱠᱚᱜᱮ ᱟᱨ ᱫᱚᱦᱲᱟ ᱡᱚᱦᱟᱨ᱾ ᱵᱟᱝᱟ ᱵᱟᱝ, ᱵᱷᱤᱰᱤᱭᱳ ᱢᱩᱪᱟᱹᱫ ᱢᱟᱲᱟᱝ ᱨᱮ ᱱᱟᱥᱮᱱᱟᱜ ᱟᱭᱳᱣᱟᱜ ᱟᱲᱟᱝ ᱛᱮ ᱠᱟᱹᱴᱤᱡ ᱵᱟᱦᱟ ᱥᱮᱨᱮᱧ ᱵᱚᱱ ᱟᱸᱡᱚᱢ ᱧᱚᱜᱟ᱾ ᱪᱮᱫ ᱞᱮᱠᱟᱜ ᱠᱟᱱᱟᱭ, ᱪᱮᱫ ᱞᱮᱠᱟᱜ ᱠᱟᱱᱟᱭ? ᱚᱱᱟ ᱠᱟᱛᱷᱟᱧ ᱢᱮᱱ ᱠᱮᱫ ᱠᱷᱟᱱ ᱟᱭᱳ ᱱᱤᱛᱚᱜ ᱚᱱᱛᱮ ᱨᱮ ᱱᱟᱹᱠᱤᱡᱚᱜ ᱠᱟᱱᱟᱭ, ᱪᱮᱫ ᱞᱮᱠᱟᱜ ᱠᱟᱱᱟ, ᱦᱚᱴᱚ ᱯᱚᱴᱚ ᱪᱟᱵᱟᱱᱟ᱾ ᱟᱪᱪᱷᱟ, ᱥᱤᱝᱜᱚᱨ ᱢᱟᱛᱚᱢ ᱞᱟᱹᱭᱩᱜ ᱠᱟᱱᱟ, ᱤᱧ ᱫᱚ ᱴᱨᱟᱰᱤᱥᱚᱱᱟᱞ ᱥᱤᱝᱜᱚᱨ᱾ ᱟᱫᱚ ᱱᱚᱰᱮ ᱵᱚᱭᱦᱟ ᱛᱟᱠᱚ ᱠᱚᱠᱚ ᱢᱮᱱᱮᱫᱼᱟ ᱠᱚ, ᱟᱭᱳ ᱢᱟ ᱛᱤᱥ ᱦᱚᱸ ᱥᱮᱨᱮᱧ ᱢᱟ ᱵᱟᱭ ᱟᱹᱜᱩᱭᱮᱫ ᱫᱚ᱾ ᱡᱟᱦᱟᱸ ᱢᱤᱫ ᱫᱤᱱ ᱢᱤᱫᱴᱟᱝ ᱵᱷᱤᱰᱤᱭᱳ ᱨᱮ ᱥᱮᱨᱮᱧ ᱞᱟᱜ ᱛᱟᱦᱮᱱ ᱟᱨ ᱵᱟᱝᱟ᱾ ᱛᱮᱦᱮᱧ ᱫᱚ ᱢᱟᱹᱢᱤ ᱥᱟᱞᱟᱜ ᱥᱮᱨᱮᱧ ᱵᱤᱱ ᱥᱮ ᱠᱟᱹᱴᱤᱡ᱾ ᱵᱟᱝᱟ, ᱵᱟᱝᱟ, ᱛᱮᱦᱮᱧ ᱫᱚ ᱢᱟᱹᱢᱤ ᱥᱟᱞᱟᱜ ᱠᱟᱹᱴᱤᱡ ᱥᱮᱨᱮᱧ ᱧᱚᱜ ᱵᱤᱱ᱾ ᱪᱩᱨᱟᱹ ᱢᱟᱨᱟ, ᱡᱟᱹᱠᱤᱴᱚᱜ ᱢᱮ, ᱡᱟᱹᱠᱤᱴᱚᱜ ᱢᱮ᱾ ᱵᱟᱝ, ᱡᱟᱹᱠᱤᱴᱚᱜ ᱢᱮ ᱥᱮ ᱟᱢ, ᱠᱟᱹᱴᱤᱡ ᱡᱟᱹᱠᱤᱴ ᱧᱚᱜᱚᱜ ᱢᱮ᱾ ᱵᱟᱢ ᱥᱮᱨᱮᱧ ᱨᱮᱦᱚᱸ ᱟᱢ ᱱᱚᱰᱮ ᱱᱚᱢᱚᱥᱠᱟᱨ ᱧᱚᱜ ᱟᱠᱚ ᱢᱮ, ᱡᱚᱦᱟᱨ ᱧᱚᱜ ᱟᱠᱚ ᱢᱮ᱾ ᱚᱱᱠᱟ ᱫᱚ ᱵᱟᱝ, ᱫᱚᱛᱚᱜ ᱢᱮ᱾ ᱜᱟᱛᱮ ᱠᱚ, ᱦᱟᱯᱮ ᱟᱭᱳ ᱴᱷᱮᱱᱤᱧ ᱤᱫᱤ ᱥᱮᱴᱮᱨᱮᱫ ᱛᱟᱵᱚᱱᱟ᱾ ᱫᱤᱱ ᱜᱮ ᱯᱩᱪᱩᱡ ᱟᱠᱟᱱᱟ ᱵᱚᱱ, ᱛᱮᱦᱮᱧ ᱫᱚ ᱵᱟᱵᱚᱱ ᱯᱩᱪᱩᱡ ᱮᱭᱟ, ᱦᱳᱭ ᱪᱮ? ᱟᱢ ᱥᱮᱨᱮᱧ ᱢᱟᱱᱮ ᱥᱮᱨᱮᱧ ᱫᱚᱨᱠᱟᱨ ᱛᱮᱦᱮᱧ᱾ ᱦᱚᱞᱟ ᱪᱮᱫ ᱞᱮᱠᱟ ᱢᱚᱬᱮ ᱠᱚ ᱛᱩᱨᱩᱭ ᱠᱚᱢ ᱥᱮᱨᱮᱧ ᱠᱮᱜᱼᱟ, ᱚᱱᱟ᱾ ᱦᱟᱯᱮ ᱠᱟᱹᱴᱤᱡ ᱤᱧ ᱧᱩ ᱧᱚᱜ ᱟᱱ ᱞᱮᱜᱮ ᱠᱷᱟᱹᱞᱤ, ᱟᱫᱚ ᱟᱨ ᱢᱤᱫ ᱫᱤᱱ ᱱᱟᱜ ᱟᱸᱡᱚᱢ ᱛᱤᱧ ᱯᱮ᱾ ᱵᱟᱝᱟ, ᱵᱟᱝᱟ, ᱢᱮᱱ ᱦᱚᱪᱚᱭᱮᱫᱼᱟ ᱠᱚ ᱛᱮᱦᱮᱧ ᱜᱮ᱾ ᱵᱟᱝᱟ, ᱛᱮᱦᱮᱧ ᱫᱚ ᱵᱟᱝᱟ, ᱵᱟᱹᱧ ᱯᱟᱲᱟᱣ ᱟᱠᱟᱫ ᱫᱚ, ᱯᱟᱲᱟᱣ ᱠᱮᱫ ᱨᱮᱥᱮᱱᱤᱧ ᱠᱚᱱᱚᱡ ᱰᱚᱵᱚᱡ ᱤᱧ ᱪᱮᱫ ᱭᱟ ᱯᱟᱲᱟᱣ ᱠᱟᱛᱷᱟᱢ ᱞᱟᱹᱭᱮᱜᱼᱟ? ᱪᱮᱫ ᱯᱟᱲᱟᱣ? ᱟᱫᱚ ᱨᱟᱦᱟ ᱠᱚᱫᱚ ᱜᱟᱱᱚᱜ ᱛᱤᱧᱟᱹ ᱚᱱᱠᱟ ᱫᱚ᱾ ᱨᱟᱹᱞᱤ᱾ ᱦᱟᱸᱰᱮ ᱱᱚᱰᱮ ᱨᱟᱦᱟᱧ ᱮᱢ ᱫᱟᱲᱮᱭᱟᱜ ᱢᱟ᱾ ᱵᱟᱝᱟ, ᱦᱚᱞᱟ ᱪᱮᱫ ᱞᱮᱠᱟ ᱢᱚᱱᱮ, ᱠᱷᱟᱹᱞᱤ ᱤᱱᱟᱹ ᱞᱟᱥᱴ ᱯᱚᱫ ᱛᱮᱫ᱾ ᱭᱟ, ᱚᱱᱠᱟ ᱫᱚ ᱮᱱᱛᱮ ᱚᱰᱚᱠ ᱜᱚᱫᱚᱜᱼᱟ ᱥᱮ ᱵᱤᱱᱟᱹ ᱤᱭᱟᱹ ᱛᱮᱫᱚ᱾ ᱚᱰᱚᱠᱚᱜ ᱵᱟᱝᱠᱷᱟᱱ ᱫᱚ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱛᱮᱦᱮᱧ ᱫᱚ ᱤᱧ ᱠᱩᱢᱟᱹᱝ ᱥᱟᱞᱟᱜ ᱢᱤᱫᱴᱟᱝ ᱰᱩᱭᱮᱴ ᱦᱩᱭᱩᱜ ᱞᱟᱹᱜᱤᱫ᱾ ᱰᱩᱭᱮᱴ ᱢᱚᱛᱞᱚᱵ ᱫᱚ ᱪᱚᱠᱞᱮᱴ ᱮᱢᱟᱹᱧ ᱞᱟᱹᱜᱤᱫ᱾ ᱢᱟ ᱠᱩᱢᱟᱹᱝ, ᱦᱤᱡᱩᱜ ᱢᱮ, ᱪᱚᱠᱞᱮᱴ ᱮᱢᱟᱹᱧ ᱢᱮ᱾ ᱱᱮ᱾ ᱱᱚᱜᱼᱚᱭ ᱮᱢᱟᱫᱤᱧᱟᱭ ᱪᱚᱠᱞᱮᱴ᱾ ᱱᱚᱣᱟ ᱢᱤᱫᱴᱟᱝ ᱜᱮ ᱵᱤᱡᱚᱲ, ᱟᱨ ᱢᱤᱫᱴᱟᱝ ᱫᱮ᱾ ᱱᱮ᱾ Thank you, ᱟᱹᱰᱤ ᱟᱹᱰᱤ ᱥᱟᱨᱦᱟᱣ᱾ ᱟᱢ ᱫᱚ ᱟᱨ ᱢᱤᱫᱴᱟᱝ ᱤᱧ ᱦᱟᱛᱚᱢ ᱞᱮ ᱮᱢᱟᱢᱟ ᱱᱟᱦᱟᱜ᱾ ᱴᱷᱤᱠ ᱜᱮᱭᱟ᱾ ᱟᱨ ᱢᱮᱱᱢᱮ, ᱟᱢ ᱦᱟᱛᱚᱢ ᱫᱚ ᱵᱟᱝᱟ, ᱟᱢ ᱜᱮ ᱠᱩᱢᱟᱹᱝ ᱨᱟᱪᱟ ᱡᱚᱜ ᱛᱟᱦᱮᱱ ᱢᱮ ᱥᱮ᱾ ᱟᱢ ᱜᱮ ᱠᱩᱢᱟᱹᱝ ᱨᱟᱪᱟ ᱡᱚᱜ ᱛᱟᱦᱮᱱ ᱢᱮ ᱥᱮ᱾ ᱜᱟᱛᱮ ᱠᱚ ᱧᱮᱞᱮᱫᱼᱟ ᱯᱮ ᱛᱚ, ᱤᱧ ᱜᱮ ᱰᱟᱭᱞᱚᱜ ᱤᱧ ᱞᱟᱹᱭᱟᱭ ᱠᱟᱱᱟ ᱟᱨᱤᱧ ᱢᱮᱛᱟᱭ ᱠᱟᱱᱟ ᱡᱮ ᱚᱱᱠᱟ ᱫᱚ ᱟᱞᱚᱢ ᱢᱮᱱᱟ, ᱱᱚᱝᱠᱟ ᱢᱮᱱ ᱢᱮ᱾ ᱱᱤᱜ ᱟᱨ ᱞᱟᱹᱭᱮᱫᱼᱟ ᱤᱧᱤᱧ ᱦᱤᱨᱳᱜᱼᱟ ᱟᱢᱟᱜ ᱟᱞᱵᱚᱢ ᱨᱮᱫᱚ, ᱱᱤᱜ ᱱᱤᱝᱠᱟᱹ ᱦᱤᱨᱳᱜ ᱠᱟᱱᱟ, ᱱᱤᱜ ᱧᱮᱞᱮ ᱯᱮ᱾ ᱡᱟᱸᱜᱟ ᱠᱚᱧ ᱫᱮᱠᱷᱟᱣ ᱞᱮᱛᱟᱢ᱾ ᱪᱮᱫ ᱞᱮᱠᱟ ᱱᱚᱝᱠᱟ ᱜᱚᱫᱚᱜ ᱠᱟᱱᱟ? ᱢᱟ ᱰᱩᱭᱮᱴ ᱜᱚᱫ ᱠᱟᱜ᱾ ᱰᱟᱭᱞᱚᱜ ᱢᱟᱥᱮ, ᱢᱟᱥᱮ᱾ ᱚᱱᱮᱧ ᱞᱟᱹᱭᱟᱫ ᱢᱮ ᱛᱟᱦᱮᱸᱫ ᱫᱚ᱾ ᱟᱨᱮ ᱠᱩᱢᱟᱹᱝ ᱠᱩᱲᱤ, ᱟᱢ ᱢᱟ ᱵᱤᱱ ᱠᱩᱞᱤ ᱨᱚᱯᱚᱲ ᱛᱮᱜᱮ ᱩᱠᱩ ᱩᱠᱩ ᱛᱮᱢ ᱵᱷᱩᱞᱟᱹᱣᱤᱧ ᱠᱟᱱᱟ᱾ ᱟᱨᱮ ᱜᱟᱛᱮ ᱠᱚ, ᱠᱩᱢᱟᱹᱝ ᱪᱮᱫ ᱞᱮᱠᱟᱭ ᱰᱟᱭᱞᱚᱜ ᱮᱫᱟ ᱧᱮᱞ ᱯᱮ᱾ ᱟᱨ ᱡᱩᱫᱤ ᱥᱚᱛᱮ ᱢᱚᱛᱮ ᱛᱮ ᱡᱩᱫᱤ ᱧᱮᱯᱮᱞ ᱨᱚᱯᱚᱲ ᱠᱟᱛᱮ ᱠᱷᱟᱱ ᱫᱚ ᱟᱢᱟᱜ ᱠᱤᱰᱱᱟᱯ, ᱵᱟᱝ, ᱮᱭ ᱥᱚᱨᱤ, ᱟᱢᱟᱜ ᱠᱤᱰᱱᱤ ᱜᱤᱧ ᱠᱤᱰᱱᱟᱯ ᱜᱚᱫ ᱠᱟᱜᱼᱟ᱾ ᱰᱟᱴᱟ ᱜᱮᱛᱤᱧ ᱧᱮᱞᱚᱜ ᱠᱟᱱᱟ᱾ ᱦᱟᱯᱮ, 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 ᱧᱮᱞ ᱧᱚᱜ ᱞᱮᱜᱮ᱾ ᱪᱚᱞᱚ, ᱪᱚᱞᱚ᱾ ᱦᱟᱯᱮ, ᱧᱮᱞ ᱧᱚᱜ ᱞᱮᱜᱮ᱾ ᱢᱟ᱾ ᱢᱟ, ᱰᱟᱭᱞᱚᱜ ᱦᱚᱫᱟᱭ ᱢᱮ᱾ ᱰᱟᱭᱞᱚᱜ ᱢᱮ᱾ ᱚᱠᱟ ᱛᱮᱞᱟᱝ ᱪᱟᱞᱟᱜᱼᱟ? ᱭᱟ, ᱵᱟᱦᱟ ᱮᱱᱮᱡ ᱞᱟᱝ ᱪᱟᱞᱟᱜᱼᱟ᱾ ᱦᱟᱴ, ᱵᱟᱦᱟ ᱠᱚᱫᱚ ᱤᱧ ᱫᱚ ᱚᱠᱟ ᱨᱮᱠᱚ ᱵᱟᱦᱟᱜᱼᱟ? ᱭᱟ, ᱠᱩᱦᱤᱢᱤ᱾ ᱠᱩᱦᱤ ᱢᱮᱱᱮ ᱫᱚ ᱠᱩᱦᱤᱢᱤ᱾ ᱤᱧ ᱵᱷᱟᱹᱵᱤᱭᱟ ᱯᱟᱞᱮᱢ ᱛᱷᱟᱯᱚᱲᱤᱧ ᱞᱟᱹᱜᱤᱫ ᱱᱤᱛᱚᱜ ᱫᱚ ᱦᱚᱪᱚᱧ ᱠᱟᱱᱟ ᱵᱟᱝᱠᱷᱟᱱ᱾ ᱚᱠᱟᱨᱮ ᱫᱩᱲᱩᱵᱼᱟ? ᱛᱟᱭᱚᱢ ᱨᱮ ᱫᱩᱲᱩᱵ ᱢᱮ᱾ ᱚᱠᱟ ᱞᱮᱠᱟᱢ ᱫᱩᱲᱩᱵ ᱠᱟᱱᱟ? ᱚᱠᱟ? ᱫᱩᱲᱩᱵ ᱢᱮ, ᱫᱩᱲᱩᱵ ᱢᱮ᱾ ᱭᱟ, ᱮᱴᱟᱜ ᱞᱮᱠᱟᱢ ᱫᱩᱲᱩᱵ ᱮᱱᱟ᱾ ᱟᱨ ᱚᱠᱟ ᱞᱮᱠᱟ? ᱱᱮᱛᱟᱨ ᱠᱩᱲᱤ ᱫᱚ ᱱᱟᱝᱠᱟ᱾ ᱭᱟ, ᱢᱮᱫᱦᱟ ᱠᱚ ᱧᱮᱞ ᱦᱚᱪᱚᱭ ᱛᱟᱵᱤᱱ, ᱚᱸᱰᱮ ᱢᱟ ᱵᱟᱭ ᱧᱮᱞᱚᱜ ᱠᱟᱱ ᱛᱟᱵᱤᱱᱟ᱾ ᱭᱟ, ᱱᱚᱝᱠᱟ ᱠᱚᱫᱚ ᱵᱟᱝ᱾ ᱚᱠᱟ ᱠᱚᱨᱮᱢ ᱛᱷᱟᱯᱟ ᱧᱩᱨᱤᱧᱟᱢ ᱱᱟᱦᱟᱜ, ᱚᱠᱟ ᱠᱚᱨᱮᱢ ᱧᱩᱨᱤᱧᱟᱢ, ᱱᱚᱜᱼᱚ ᱱᱟ ᱠᱚᱨᱮ ᱜᱚᱴᱟ ᱫᱷᱤᱨᱤ ᱤᱧᱟᱜ ᱰᱟᱴᱟ ᱫᱚ ᱯᱷᱟᱥᱴ ᱨᱮ ᱢᱟᱰᱚᱜᱼᱟ ᱢᱤᱫ ᱫᱷᱟᱣ᱾ ᱵᱟᱹᱧ ᱧᱩᱨ ᱢᱮᱭᱟ, ᱱᱮᱛᱟᱨ ᱠᱩᱲᱤ ᱫᱚ ᱦᱟᱱᱠᱟ ᱱᱟᱝᱠᱟ ᱠᱚ ᱫᱩᱲᱩᱵ ᱠᱟᱱᱟ᱾ ᱦᱟᱱᱠᱟ ᱱᱟᱝᱠᱟ? ᱦᱳᱭ, ᱦᱳᱭ, ᱦᱳᱭ᱾ ᱚᱱᱠᱟ ᱫᱚ ᱵᱟᱝᱟ, ᱤᱧ ᱫᱩᱧ ᱵᱚᱛᱚᱨᱟᱢ ᱠᱟᱱᱟ᱾ ᱵᱟᱝᱟ, ᱵᱟᱝᱟ, ᱥᱮᱴᱮᱨᱟᱢ ᱥᱮ ᱵᱟᱢ ᱥᱮᱴᱮᱨᱟ ᱟᱨᱦᱚᱸ᱾ ᱤᱧ ᱥᱮᱴᱮᱨ ᱢᱮᱭᱟ᱾ ᱤᱧ ᱫᱚ ᱱᱚᱜᱼᱚ ᱱᱟ ᱫᱷᱤᱨᱤ ᱠᱚ ᱜᱚᱴᱟ, ᱫᱷᱤᱨᱤ ᱠᱚ ᱜᱚᱴᱟ ᱢᱮᱱᱟᱜᱼᱟ ᱟᱹᱱᱤᱡ, ᱯᱷᱟᱥᱴ ᱨᱮ ᱫᱚ ᱱᱟᱦᱟᱜ ᱰᱟᱴᱟ ᱜᱮᱛᱤᱧ ᱢᱟᱰᱚᱜᱼᱟ ᱟᱹᱱᱤᱡ, ᱰᱟᱴᱟ ᱜᱮᱛᱤᱧ ᱚᱰᱚᱠᱟ᱾ ᱫᱮᱡᱚᱜ ᱢᱮ ᱞᱚᱜᱚᱱ᱾ ᱦᱟᱴ ᱵᱟᱝ ᱫᱚ ᱟᱢ ᱥᱩᱢᱩᱝ ᱜᱮ ᱥᱮᱱᱚᱜ ᱢᱮ᱾ ᱮ, ᱫᱮᱡᱚᱜ ᱢᱮ ᱞᱚᱜᱚᱱ᱾ ᱵᱟᱝᱟ ᱤᱧ᱾ ᱫᱮᱡᱚᱜ ᱢᱮ ᱞᱚᱜᱚᱱ᱾ ᱵᱟᱝᱟ ᱤᱧ ᱫᱚ ᱜᱟᱯᱟ, ᱜᱟᱯᱟ ᱰᱷᱟᱹᱵᱩᱞ, ᱰᱷᱟᱹᱵᱩᱞ, ᱜᱟᱯᱟ, ᱜᱟᱯᱟ᱾ ᱜᱟᱯᱟ ᱫᱚ ᱵᱟᱝᱟ, ᱛᱮᱦᱮᱧ ᱜᱮ᱾ ᱜᱟᱯᱟ ᱫᱚ ᱮᱱᱮᱡ ᱠᱚᱧ ᱥᱟᱵ ᱢᱮ ᱠᱷᱟᱱ᱾ ᱮ, ᱞᱚᱜᱚᱱ᱾ ᱦᱟᱡᱟᱨ ᱦᱟᱱᱮ ᱵᱟᱝ ᱯᱩᱥᱴᱟᱹᱜ ᱠᱟᱱ ᱫᱚ᱾ 1000 ᱥᱟᱵᱥᱠᱨᱟᱭᱵᱟᱨ ᱠᱚ ᱠᱩᱲᱟᱹᱣ ᱞᱮᱱᱠᱷᱟᱱ ᱡᱚᱢ ᱧᱩ ᱦᱚᱪᱚ ᱯᱮᱭᱟᱹᱧ ᱦᱟᱺᱰᱤ, ᱜᱟᱛᱮ ᱠᱚ, 1000 ᱥᱟᱵᱥᱠᱨᱟᱭᱵᱟᱨ ᱠᱚ ᱠᱩᱲᱟᱹᱣ ᱞᱮᱱᱠᱷᱟᱱ ᱡᱚᱢ ᱧᱩ ᱦᱚᱪᱚ ᱯᱮᱭᱟᱹᱧ ᱦᱟᱺᱰᱤ᱾